ᱥᱤᱫᱷᱟᱹᱧ ᱞᱟᱹᱭ ᱩᱛᱟᱹᱨᱟᱢ ᱠᱟᱱᱟ᱾ ᱟᱨ ᱨᱟᱹᱜᱤ ᱦᱚᱪᱚᱧᱟᱢ ᱡᱩᱫᱤ, ᱥᱩᱴᱤᱝ ᱠᱚᱧ ᱵᱚᱱᱫ ᱛᱤᱧ ᱩᱴᱷᱟᱹᱣ ᱩᱛᱟᱹᱨᱚᱜᱼᱟ᱾ ᱩᱴᱷᱟᱹᱣ ᱢᱮ᱾ ᱩᱴᱷᱟᱹᱣᱟᱹᱧ? ᱪᱮᱫ ᱯᱷᱟᱭᱫᱟ ᱤᱧᱟᱹᱜ ᱫᱚ? ᱪᱮᱫ? ᱢᱟᱱᱮ ᱩᱴᱷᱟᱹᱣᱟᱹᱧ ᱛᱚ? ᱪᱮᱫ ᱦᱚᱸ ᱯᱷᱟᱭᱫᱟ ᱟᱢᱟᱜ ᱵᱟᱹᱱᱩᱜᱼᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱞᱚᱢ ᱞᱟᱡᱟᱜᱼᱟ ᱥᱮ᱾ ᱱᱤᱛᱚᱜ ᱫᱚ ᱱᱚᱜᱼᱚ ᱱᱟ ᱴᱳᱴᱳ ᱜᱟᱹᱰᱤ ᱛᱮ ᱥᱮᱱ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱳᱴᱳ ᱜᱟᱹᱰᱤ ᱛᱮ ᱟᱞᱮ ᱫᱚ ᱱᱤᱛᱚᱜ ᱫᱚᱞᱮ ᱥᱮᱱᱚᱜ ᱠᱟᱱᱟ ᱵᱟᱡᱟᱨ᱾ ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱥᱩᱴᱤᱝ ᱨᱮᱱᱟᱜ ᱫᱚᱥᱟᱨ ᱫᱤᱱ ᱠᱟᱱᱟ᱾ ᱛᱚ ᱫᱚᱥᱟᱨ ᱫᱤᱱ ᱨᱮ ᱦᱟᱸᱜ ᱪᱮᱫ ᱠᱚᱞᱮ ᱪᱤᱠᱟᱹᱭᱮᱫᱼᱟ, ᱚᱠᱟ ᱠᱚᱨᱮ ᱞᱮ ᱥᱩᱴᱤᱝᱮᱫᱼᱟ, ᱟᱨ ᱛᱮᱦᱮᱧᱟᱜ ᱥᱤᱱ ᱠᱚ ᱪᱮᱫ᱾ ᱛᱮᱦᱮᱧ ᱫᱚ ᱦᱟᱸᱜ ᱚᱱᱠᱟ ᱜᱨᱩᱯ ᱠᱚᱫᱚ ᱦᱟᱸᱜ ᱵᱟᱹᱱᱩᱜᱼᱟ, ᱰᱩᱭᱮᱴ ᱰᱟᱱᱥ ᱢᱮᱱᱟᱜ ᱠᱟᱜᱼᱟ, ᱚᱱᱟ ᱥᱟᱞᱟᱜ ᱛᱮ ᱰᱨᱟᱢᱟ ᱠᱤᱪᱷᱩ ᱦᱟᱸᱜ ᱢᱮᱱᱟᱜ ᱠᱟᱜᱼᱟ᱾ ᱰᱨᱟᱢᱟ ᱨᱮ ᱦᱟᱸᱜ ᱠᱤᱪᱷᱩ ᱠᱟᱹᱴᱤᱡ ᱠᱟᱹᱴᱤᱡ ᱥᱤᱱ ᱠᱚ ᱢᱮᱱᱟᱜ ᱠᱟᱜᱼᱟ, ᱟᱹᱞᱤᱧᱟᱜ ᱦᱚᱸ ᱢᱮᱱᱟᱜ ᱠᱟᱜᱼᱟ᱾ ᱛᱚ ᱧᱮᱞ ᱟᱵᱚᱱ ᱦᱟᱸᱜ ᱛᱤᱱ ᱠᱷᱚᱱ ᱞᱮ ᱥᱴᱟᱨᱴᱮᱜᱼᱟ᱾ ᱱᱤᱛᱚᱜ ᱚᱠᱛᱚ ᱦᱩᱭᱮᱱ ᱜᱮᱭᱟ ᱤᱱᱟᱹ 7 ᱵᱟᱡᱮ ᱜᱟᱱ᱾ ᱱᱤᱛᱚᱜ ᱠᱟᱹᱴᱤᱡ ᱦᱟᱸᱜ ᱴᱤᱯᱷᱤᱱ ᱵᱟᱠᱷᱨᱟ ᱥᱮᱱ ᱦᱩᱭᱩᱜ ᱠᱟᱱᱟ᱾ ᱱᱤᱛᱚᱜ ᱫᱚ ᱫᱷᱩᱢᱥᱟᱹᱭ ᱵᱟᱡᱟᱨ ᱨᱮ ᱢᱮᱱᱟᱜ ᱞᱮᱭᱟ᱾ ᱛᱚ ᱫᱷᱩᱢᱥᱟᱹᱭ ᱵᱟᱡᱟᱨ ᱫᱚ ᱦᱟᱸᱜ ᱵᱮᱝᱜᱚᱞ ᱨᱮ ᱯᱟᱲᱟᱜ ᱠᱟᱱᱟ᱾ ᱴᱷᱤᱠ ᱜᱮᱭᱟ, ᱚᱱᱟ ᱫᱚᱠᱟᱱ ᱥᱮᱫ ᱵᱚᱱ ᱪᱟᱞᱟᱣ ᱞᱮᱱ ᱜᱮ, ᱠᱷᱟᱹᱡᱟᱹᱲᱤ ᱠᱚ ᱠᱟᱹᱴᱤᱡ ᱡᱚᱢ ᱵᱟᱲᱟ ᱦᱩᱭᱩᱜᱼᱟ᱾ ᱡᱚᱢ ᱵᱟᱲᱟ ᱠᱟᱛᱮᱫ ᱦᱟᱸᱜ ᱟᱫᱚ ᱞᱳᱠᱮᱥᱚᱱ ᱥᱮᱫ ᱪᱟᱞᱟᱣ ᱦᱩᱭᱩᱜᱼᱟ᱾ ᱦᱟᱱᱛᱮ ᱨᱮ ᱞᱟᱹᱭ ᱦᱩᱭ ᱟᱠᱟᱱᱟ ᱠᱮᱢᱨᱟᱢᱮᱱ ᱛᱟᱠᱚ, ᱡᱟᱦᱟᱸᱭ ᱥᱟᱱᱛᱚᱱᱩ ᱛᱟᱠᱚ ᱠᱚ ᱚᱰᱚᱠᱚᱜᱼᱟ, ᱩᱱᱠᱩ ᱮᱨᱤᱭᱟ ᱜᱮᱞᱮ ᱪᱟᱞᱟᱜ ᱠᱟᱱᱟ᱾ ᱚᱱᱟ ᱠᱷᱟᱹᱛᱤᱨ ᱵᱮᱝᱜᱚᱞ ᱥᱮᱫ ᱞᱮ ᱚᱰᱚᱠ ᱦᱮᱡ ᱟᱠᱟᱱᱟ᱾ ᱟᱫᱚ ᱟᱠᱚ ᱚᱲᱟᱜ ᱫᱚ ᱦᱟᱸᱜ ᱟᱹᱣᱨᱤ ᱞᱮ ᱥᱮᱴᱮᱨᱟ, ᱚᱱᱟ ᱫᱷᱩᱢᱥᱟᱹᱭ ᱵᱟᱡᱟᱨ ᱠᱷᱚᱱ ᱠᱟᱹᱴᱤᱡ ᱢᱟᱲᱟᱝ ᱧᱚᱜ ᱨᱮᱜᱮ ᱢᱮᱱᱟᱜ ᱠᱟᱜᱼᱟ ᱦᱟᱸᱜ᱾ ᱟᱠᱚ ᱚᱲᱟᱜ ᱥᱮᱱ ᱯᱚᱨᱮ ᱚᱸᱰᱮ ᱠᱷᱚᱱ ᱟᱨ ᱠᱟᱹᱡ ᱢᱟᱲᱟᱝ ᱥᱮᱫ ᱦᱟᱸᱜ ᱚᱱᱛᱮ ᱨᱮ ᱞᱳᱠᱮᱥᱚᱱ ᱢᱮᱱᱟᱜ ᱠᱟᱜᱼᱟ, ᱚᱱᱛᱮ ᱞᱮ ᱥᱮᱱᱚᱜᱼᱟ᱾ ᱫᱮᱞᱟ ᱛᱚᱵᱮ ᱱᱟᱥᱮᱱᱟᱜ ᱱᱟᱥᱛᱟ ᱵᱟᱲᱟ ᱦᱩᱭ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱡᱟᱨ ᱵᱟᱡᱟᱨ ᱛᱮᱞᱮ ᱛᱟᱲᱟᱢ ᱠᱟᱜᱼᱟ᱾ ᱛᱚ ᱟᱞᱮᱨᱮᱱ ᱦᱟᱸᱜ ᱰᱤᱯᱟᱨᱴᱢᱮᱱᱴ ᱵᱟᱞᱟ ᱠᱚ ᱢᱟᱲᱟᱝ ᱟᱠᱟᱱ ᱛᱟᱞᱮᱭᱟ᱾ ᱱᱚᱰᱮ ᱵᱤᱴᱤ ᱟᱭᱳ ᱢᱮᱱᱟᱭᱟ ᱟᱨ ᱯᱨᱚᱰᱭᱩᱥᱟᱨ ᱢᱮᱰᱟᱢ ᱛᱟᱹᱠᱤᱱ ᱢᱮᱱᱟᱜ ᱠᱤᱱᱟ᱾ ᱱᱚᱛᱮ ᱨᱮ ᱟᱵᱚ ᱦᱤᱨᱳᱭᱤᱱ ᱵᱤᱴᱤ ᱛᱟᱹᱠᱤᱱ ᱢᱮᱱᱟᱜ ᱠᱤᱱᱟ᱾ ᱱᱚᱜᱼᱚᱭ ᱱᱚᱛᱮ ᱨᱮ ᱢᱮᱱᱟᱜ ᱠᱟᱜᱼᱟ ᱫᱚᱠᱟᱱ᱾ ᱛᱚ ᱱᱚᱛᱮ ᱜᱮᱞᱮ ᱥᱮᱱᱚᱜ ᱠᱟᱱᱟ᱾ ᱚᱱᱛᱮ ᱫᱚ ᱵᱟᱝ, ᱱᱟᱦᱟᱜ ᱱᱟᱣᱟ ᱦᱚᱨ ᱛᱮ᱾ ᱛᱚ ᱪᱮᱫ ᱠᱚ ᱢᱮᱱᱟᱜᱼᱟ ᱧᱮᱞᱟᱵᱚᱱ ᱦᱟᱸᱜ ᱫᱚᱠᱟᱱ ᱨᱮ, ᱴᱤᱯᱷᱤᱱ ᱞᱮᱠᱟᱱᱟᱜ ᱡᱤᱱᱤᱥ ᱪᱮᱫ ᱠᱚ ᱢᱮᱱᱟᱜ ᱠᱟᱜᱼᱟ᱾ ᱟᱨ ᱛᱮᱦᱮᱧ ᱫᱚ ᱦᱟᱸᱜ ᱫᱷᱩᱢᱥᱟᱹᱭ ᱵᱟᱡᱟᱨ ᱨᱮᱫᱚ ᱦᱟᱴ ᱦᱩᱭᱩᱜ ᱠᱟᱱᱟ, ᱟᱹᱰᱤ ᱵᱷᱤᱲ ᱜᱮ ᱵᱩᱡᱷᱟᱹᱜ ᱠᱟᱱᱟ, ᱦᱚᱲ ᱠᱚᱠᱚ ᱦᱮᱡ ᱡᱟᱣᱨᱟᱜ ᱠᱟᱱᱟ᱾ ᱱᱚᱸᱰᱮ ᱫᱚ ᱯᱩᱨᱟᱹ ᱤᱱᱟᱹ 2ᱴᱟ 3ᱴᱟ ᱫᱷᱟᱹᱵᱤᱡ ᱪᱟᱞᱟᱜᱼᱟ᱾ ᱥᱮᱛᱟᱜ ᱠᱷᱚᱡ ᱦᱟᱴ ᱵᱟᱞᱟ ᱫᱚᱠᱚ ᱥᱮᱴᱮᱨ ᱪᱟᱵᱟ ᱟᱠᱟᱱᱟ, ᱱᱩᱠᱩ ᱠᱚᱯᱮ ᱧᱮᱞ ᱫᱟᱲᱮᱭᱟᱠᱚ ᱠᱟᱱᱟ᱾ ᱛᱚ ᱱᱚᱰᱮ ᱴᱤᱯᱷᱤᱱ ᱫᱚᱠᱟᱱ ᱠᱟᱱᱟ, ᱪᱮᱫ ᱠᱚ ᱢᱮᱱᱟᱜᱼᱟ ᱠᱟᱹᱴᱤᱡ ᱵᱚᱱ ᱧᱮᱞ ᱧᱚᱜᱟ᱾ ᱪᱮᱫ ᱞᱮᱠᱟ ᱡᱟᱭᱜᱟ ᱠᱚᱯᱮ ᱧᱟᱢᱮᱜᱼᱟ ᱥᱮ? ᱦᱮᱸ? ᱫᱩᱲᱩᱵ ᱪᱟᱵᱟᱭᱮᱱᱟ ᱯᱮ ᱱᱤᱭᱟᱹ ᱠᱤᱞᱳ ᱜᱮ ᱵᱟᱝ? ᱦᱮᱸ᱾ ᱴᱷᱤᱠ ᱜᱮᱭᱟ, ᱴᱷᱤᱠ ᱜᱮᱭᱟ᱾ তরকারি আর কি দিলে? চপ একটা আর ইয়ে তোমার। ᱪᱮᱞᱮ ᱪᱮᱫ ᱟᱢ ᱫᱚ? ᱱᱩᱭ ᱢᱟ ᱵᱟᱵᱚᱱ ᱚᱰᱟᱨ ᱟᱫᱮ, ᱪᱮᱫ ᱟᱢ? ᱩᱱᱤ ᱫᱚ ᱪᱷᱮᱱᱟ ᱯᱳᱲᱳ᱾ ᱪᱷᱮᱱᱟ ᱯᱳᱲᱳ᱾ ᱪᱮᱫ? ᱞᱟᱹᱭ ᱢᱮ᱾ ᱚᱱᱟ ᱠᱟᱞᱟ ᱡᱟᱢ᱾ ᱯᱚᱠᱮᱴ, ᱦᱮᱸ? ᱪᱷᱮᱱᱟ ᱯᱳᱲᱳ ᱢᱮ, ᱠᱟᱞᱟ ᱡᱟᱢ ᱫᱚ ᱪᱷᱮᱱᱟ ᱯᱳᱲᱳ᱾ ᱯᱩᱭᱥᱟᱹ? ᱯᱩᱭᱥᱟᱹ ᱫᱚ ᱵᱟᱹᱱᱩᱜ ᱛᱟᱢᱟ ᱟᱢ ᱫᱚ? ᱯᱚᱠᱮᱴ ᱨᱮ ᱛᱟᱦᱮᱱᱟ, ᱯᱩᱭᱥᱟᱹ ᱵᱟᱹᱱᱩᱜᱼᱟ᱾ ᱜᱤᱫᱽᱨᱟᱹ ᱵᱩᱫᱷᱤ ᱵᱟᱝ ᱠᱚ ᱵᱟᱲᱟᱭᱟ᱾ ᱥᱮᱛᱟᱜ ᱨᱮ ᱵᱟᱨᱭᱟ ᱱᱟᱥᱛᱟ ᱯᱟᱠᱟᱲᱮ ᱡᱚᱢ ᱪᱟᱵᱟ ᱟᱠᱟᱫᱼᱟ᱾ ᱦᱚᱞᱟ ᱞᱤᱧ ᱟᱹᱜᱩᱣᱟᱫᱮ ᱛᱟᱦᱮᱸᱫ᱾ ᱚᱱᱟ ᱫᱚ ᱚᱛ ᱨᱮ ᱟᱫᱷᱟ, ᱢᱚᱪᱟ ᱨᱮ ᱟᱫᱷᱟ᱾ ᱢᱚᱪᱟ ᱨᱮ ᱟᱫᱷᱟ, ᱚᱛ ᱨᱮ ᱟᱫᱷᱟ᱾ এটা পুরি নিও। ᱟᱨ ᱯᱷᱟᱭᱱᱟᱞᱤ ᱱᱤᱛᱚᱜ ᱫᱚ ᱡᱚᱢ ᱵᱟᱲᱟ ᱦᱩᱭᱱᱟ᱾ ᱡᱚᱢ ᱠᱟᱛᱮᱫ ᱱᱚᱜᱼᱚᱭ ᱦᱟᱸᱜ ᱞᱮ ᱚᱰᱚᱠᱚᱜ ᱠᱟᱱᱟ, ᱴᱤᱯᱷᱤᱱ ᱠᱮᱜᱼᱟ ᱞᱮ᱾ ᱟᱨ ᱤᱱᱟᱹ ᱛᱟᱞᱟ ᱜᱷᱚᱱᱴᱟ ᱜᱟᱱ ᱦᱩᱭᱱᱟ᱾ ᱦᱮᱸ? ᱢᱟᱨᱟᱜ, ᱚᱱᱟ ᱢᱟᱧ ᱦᱤᱲᱤᱧ ᱠᱮᱫ᱾ ᱢᱟᱨᱟᱜ ᱤᱞ ᱫᱚ ᱱᱚᱛᱮ ᱨᱮ, ᱤᱭᱟᱹ ᱨᱮᱫᱚ ᱵᱟᱭ ᱧᱟᱢᱚᱜᱼᱟ, ᱚᱱᱟ ᱵᱟᱡᱟᱨ ᱨᱮᱫᱚ ᱵᱟᱭ ᱧᱟᱢᱚᱜᱼᱟ ᱢᱟᱨᱟᱜ ᱤᱞ᱾ ᱚᱱᱟ ᱤᱭᱟᱹ ᱨᱮ ᱧᱟᱢᱚᱜᱼᱟ, ᱵᱟᱹᱧᱪᱤ ᱫᱚᱠᱟᱱ ᱨᱮ ᱧᱟᱢᱚᱜᱼᱟ᱾ ᱦᱮᱸ? ᱪᱚᱞᱚ ᱥᱮ, ᱪᱚᱞᱚ ᱥᱮ᱾ ᱢᱟᱨᱟᱜ ᱤᱞ ᱢᱤᱫᱴᱟᱝ ᱫᱚᱨᱠᱟᱨᱚᱜ ᱛᱟᱞᱮᱭᱟ, ᱱᱚᱜᱼᱚ ᱱᱚᱣᱟ ᱦᱟᱴ ᱨᱮ ᱠᱟᱹᱴᱤᱡ ᱞᱮ ᱧᱮᱞ ᱛᱚᱨᱟᱭᱟ᱾ ᱟᱵᱚ ᱜᱟᱹᱰᱤ ᱴᱷᱮᱡ ᱪᱟᱞᱟᱜ᱾ ᱵᱟᱹᱱᱩᱜᱼᱟ᱾ ᱦᱮᱸ? ᱴᱮᱥᱚᱱᱟᱨᱤ ᱫᱚᱠᱟᱱ ᱠᱚᱨᱮ ᱛᱟᱦᱮᱸ ᱠᱚᱜ ᱜᱮᱛᱮ᱾ ᱵᱟᱨᱭᱟ ᱜᱟᱱ ᱤᱫᱤ᱾ ᱫᱩᱭᱴᱟ ᱫᱤᱫᱤ᱾ ᱪᱤᱠᱟᱹ ᱴᱟᱠᱟᱨᱤᱧ ᱧᱮᱞ ᱧᱟᱢ ᱠᱮᱜᱼᱟ? ᱱᱚᱜᱼᱚᱭ ᱱᱚᱰᱮ ᱢᱟᱨᱟᱜ ᱤᱞ ᱤᱫᱤ ᱦᱩᱭᱩᱜ ᱠᱟᱱᱟ᱾ ᱦᱚᱸ, ᱛᱤᱨᱭᱳ ᱫᱚ ᱤᱫᱤ ᱦᱩᱭᱩᱜᱼᱟ᱾ ᱛᱤᱨᱭᱳ ᱫᱚ ᱵᱟᱭ ᱧᱟᱢᱚᱜᱼᱟ ᱴᱟᱴᱠᱟ ᱜᱮ ᱱᱚᱣᱟ ᱠᱚᱨᱮ ᱫᱚ᱾ ᱱᱚᱜᱼᱚᱭ ᱱᱚᱣᱟ ᱥᱟᱭᱠᱮᱞ ᱵᱚᱱ ᱧᱮᱞ ᱫᱟᱲᱮᱭᱟᱜ ᱠᱟᱱᱟ, ᱵᱤᱴᱤ ᱵᱟᱠᱷᱨᱟ ᱱᱚᱣᱟ ᱥᱟᱭᱠᱮᱞ ᱦᱟᱸᱜ ᱦᱟᱛᱟᱣ ᱦᱩᱭᱩᱜᱼᱟ ᱱᱤᱝᱠᱟᱹᱱᱟᱜ᱾ ᱟᱹᱰᱤ ᱪᱮᱦᱨᱟ ᱜᱤᱧ ᱧᱮᱞᱮᱜᱼᱟ᱾ ଏ ସାଇକେଲ ଗୁଡ଼ା କେତେ ଆସୁଛି ଭାଇ? ଏଇ ସାଇକେଲ ଗୁଡ଼ା? 3800 ନା? ᱵᱤᱴᱤ ᱵᱟᱠᱷᱨᱟ ᱢᱤᱫᱴᱟᱝ ᱥᱟᱭᱠᱮᱞ ᱤᱧ ᱧᱮᱞ ᱠᱮᱜᱼᱟ, ᱚᱱᱟ ᱦᱩᱰᱤᱧ ᱧᱚᱜ ᱥᱟᱭᱠᱮᱞ, ᱚᱱᱟ ᱦᱟᱸᱜ ᱦᱟᱛᱟᱣ ᱦᱩᱭᱩᱜᱼᱟ, ᱫᱮᱠᱷᱵᱟ ᱧᱮᱞ ᱦᱩᱭᱩᱜᱼᱟ, ᱟᱨ ᱠᱟᱹᱴᱤᱡ ᱮ ᱢᱟᱨᱟᱝ ᱧᱚᱜ ᱞᱮᱱ ᱜᱮ᱾ ᱟᱨ 3800 ᱴᱟᱠᱟᱭ ᱫᱟᱢ ᱠᱟᱣᱟᱜᱼᱟᱭ᱾ ᱧᱮᱞ ᱦᱩᱭᱩᱜᱼᱟ ᱦᱟᱸᱜ, ᱟᱜᱟᱢ ᱫᱤᱱ ᱨᱮ ᱪᱟᱹᱞᱩ ᱠᱚᱭ ᱜᱟᱱ ᱞᱮᱠᱷᱟᱱ ᱦᱟᱸᱜ ᱤᱱᱠᱟᱹᱱᱟᱜ ᱥᱟᱭᱠᱮᱞ ᱢᱤᱫᱴᱟᱝ ᱦᱟᱛᱟᱣ ᱦᱩᱭᱩᱜᱼᱟ᱾ 3800 ᱴᱟᱠᱟ ᱫᱚᱦᱚ ᱦᱩᱭᱩᱜᱼᱟ ᱵᱤᱴᱤ ᱵᱟᱠᱷᱨᱟ᱾ ᱟᱨ ᱱᱤᱛᱚᱜ ᱫᱚ ᱯᱷᱟᱭᱱᱟᱞᱤ ᱞᱳᱠᱮᱥᱚᱱ ᱛᱮ ᱥᱮᱴᱮᱨ ᱦᱩᱭ ᱟᱠᱟᱱᱟ᱾ ᱛᱮᱦᱮᱧᱟᱜ ᱞᱳᱠᱮᱥᱚᱱ ᱫᱚ ᱵᱟᱹᱫᱽ ᱵᱟᱹᱭᱦᱟᱹᱲ ᱱᱚᱜᱼᱚᱭ ᱱᱚᱝᱠᱟᱱᱟᱜ ᱜᱮ ᱢᱮᱱᱟᱜ ᱠᱟᱜᱼᱟ᱾ ᱟᱨ ᱟᱞᱮᱨᱮᱱ ᱴᱤᱢ ᱠᱚ ᱛᱟᱲᱟᱢ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱛᱮᱦᱮᱧ ᱫᱚ ᱦᱟᱸᱜ ᱤᱧ ᱦᱟᱸᱜ ᱱᱟᱥᱮᱱᱟᱜ ᱠᱮᱢᱨᱟᱢᱮᱱ ᱤᱧ ᱥᱟᱡᱟᱣ ᱟᱠᱟᱱᱟ, ᱠᱮᱢᱨᱟ ᱤᱧᱟᱹᱜ ᱛᱤᱨᱮ ᱢᱮᱱᱟᱜᱼᱟ᱾ ᱛᱚ ᱤᱧ ᱜᱮ ᱦᱟᱸᱜ ᱱᱟᱥᱮᱱᱟᱜ ᱤᱧ ᱚᱯᱟᱨᱮᱴᱤᱝ ᱵᱟᱲᱟᱭᱟ ᱛᱮᱦᱮᱧ ᱫᱚ ᱦᱟᱸᱜ, ᱪᱮᱫᱟᱜ ᱥᱮ ᱠᱮᱢᱨᱟᱢᱮᱱ ᱱᱤᱛᱚᱜ ᱠᱟᱹᱴᱤᱡ ᱮᱢᱟᱨᱡᱮᱱᱥᱤ ᱠᱟᱹᱢᱤ ᱨᱮ ᱪᱟᱞᱟᱣ ᱟᱠᱟᱱᱟᱭ᱾ ᱛᱚ ᱩᱱᱤ ᱦᱤᱡᱩᱜ ᱛᱮ 2 ᱜᱷᱚᱱᱴᱟ ᱦᱟᱸᱜ ᱰᱮᱨᱤᱜᱼᱟ᱾ ᱚᱱᱟ ᱠᱷᱟᱹᱛᱤᱨ ᱤᱱᱟᱹ ᱵᱷᱤᱛᱤᱨ ᱨᱮ ᱤᱧ ᱦᱟᱸᱜ ᱤᱧ ᱦᱟᱛᱟᱣ ᱦᱟᱛᱟᱲᱟ ᱥᱚᱴ ᱠᱚ᱾ ᱟᱡᱟᱜ ᱠᱟᱹᱢᱤ ᱠᱚ ᱪᱟᱵᱟ ᱞᱮᱠᱷᱟᱱ ᱩᱱᱤ ᱦᱟᱸᱜ ᱮ ᱦᱤᱡᱩᱜᱼᱟ, ᱮᱢᱟᱨᱡᱮᱱᱥᱤ ᱯᱟᱲᱟᱣᱮᱱ ᱛᱟᱭᱟ, ᱯᱷᱳᱱ ᱥᱮᱴᱮᱨᱮᱱᱟ ᱟᱠᱚ ᱚᱲᱟᱜ ᱠᱷᱚᱡ, ᱚᱱᱟ ᱠᱷᱟᱹᱛᱤᱨ ᱮ ᱨᱩᱣᱟᱹᱲ ᱦᱟᱛᱟᱲ ᱠᱟᱱᱟᱭ᱾ ᱟᱫᱚ ᱱᱚᱣᱟ ᱵᱮᱝᱜᱚᱞ ᱞᱳᱠᱮᱥᱚᱱ ᱨᱮᱜᱮ ᱦᱮᱱᱟᱜ ᱞᱮᱭᱟ, ᱡᱮᱦᱮᱛᱩ ᱟᱡᱟᱜ ᱚᱲᱟᱜ ᱢᱟ ᱦᱟᱸᱜ ᱵᱮᱝᱜᱚᱞ ᱨᱮᱜᱮ, ᱥᱟᱱᱛᱚᱱᱩ᱾ ᱟᱨ ᱚᱱᱟ ᱠᱷᱟᱹᱛᱤᱨ ᱦᱟᱸᱜ ᱮ ᱨᱩᱣᱟᱹᱲ ᱦᱟᱛᱟᱲ ᱠᱟᱱᱟᱭ᱾ ᱛᱚ ᱴᱷᱤᱠ ᱜᱮᱭᱟ, ᱪᱮᱫ ᱠᱚ ᱦᱟᱸᱜ ᱥᱚᱴ ᱞᱮ ᱦᱟᱛᱟᱣᱮᱫᱼᱟ ᱵᱟᱲᱟᱭ ᱦᱚᱪᱚ ᱯᱮᱭᱟᱞᱮ᱾ ᱟᱨ ᱱᱤᱛ ᱦᱩᱲᱩ ᱱᱚᱛᱮ ᱯᱩᱨᱟᱹ ᱵᱤᱞᱤ ᱪᱟᱵᱟ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱤᱨᱚᱜ ᱦᱚᱸ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱞᱮ ᱦᱤᱨᱳᱭᱤᱱ ᱯᱩᱨᱟᱹ ᱴᱷᱤᱞᱤ ᱦᱮᱨᱢᱮᱫ ᱟᱛᱮ ᱮ ᱥᱮᱱᱚᱜ ᱠᱟᱱᱟᱭ ᱫᱟᱜ ᱞᱩ᱾ ᱫᱟᱜ ᱞᱩᱞᱩᱢ ᱥᱮᱱᱚᱜ ᱠᱟᱱᱟ ᱵᱟᱝ? ᱦᱳᱭ᱾ ᱦᱮᱸ? ᱦᱳᱭ᱾ ᱴᱷᱤᱞᱤ ᱦᱮᱨᱢᱮᱫ ᱟᱛᱮ? ᱦᱳᱭ᱾ ᱟᱪᱪᱷᱟ᱾ ᱡᱷᱟᱨᱱᱟ ᱫᱟᱜ? ᱦᱳᱭ᱾ ᱥᱮ ᱜᱟᱹᱰᱭᱟᱹ ᱫᱟᱜ? ᱡᱷᱟᱨᱱᱟ ᱫᱟᱜ᱾ ᱡᱷᱟᱨᱱᱟ ᱫᱟᱜ᱾ ᱟᱪᱪᱷᱟ, ᱴᱷᱤᱠ ᱜᱮᱭᱟ ᱛᱚᱵᱮ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱵᱷᱤᱲ ᱤᱫᱤᱭᱮᱱᱟ ᱵᱟᱹᱭ ᱵᱟᱹᱭ ᱛᱮ᱾ ᱠᱟᱹᱢᱤᱭᱮᱫ ᱛᱟᱦᱮᱸᱫ ᱠᱚ ᱡᱟᱦᱟᱸ ᱛᱤᱱᱟᱹᱜ ᱜᱮ ᱦᱚᱲ ᱠᱚ, ᱡᱚᱛᱚ ᱠᱚ ᱡᱟᱣᱨᱟ ᱤᱫᱤᱭᱮᱱᱟ᱾ ᱟᱨ ᱥᱟᱥᱛᱟ ᱜᱮ ᱡᱟᱦᱟᱸ ᱨᱮᱞᱮ, ᱚᱸᱰᱮ ᱞᱮ ᱛᱤᱸᱜᱩ ᱞᱮᱱᱟ, ᱚᱸᱰᱮ ᱫᱚᱠᱚ ᱡᱟᱣᱨᱟ ᱟᱠᱟᱱᱟ᱾ ᱱᱚᱣᱟ ᱯᱟᱥᱴᱟ ᱨᱮᱦᱚᱸ ᱟᱫᱷᱟ ᱠᱚ ᱡᱟᱣᱨᱟ ᱟᱠᱟᱱᱟ᱾ ᱦᱟᱱᱛᱮ ᱱᱟᱛᱮ ᱠᱷᱚᱡ ᱯᱟᱞᱮ ᱜᱚᱴᱟ ᱧᱚᱜ ᱜᱮᱠᱚ ᱠᱚᱭᱚᱜ ᱠᱟᱜ ᱞᱮᱭᱟ᱾ ᱱᱚᱜᱼᱚᱭ ᱱᱚᱣᱟ ᱠᱚᱨᱮ ᱠᱷᱚᱡ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱸᱰᱮ ᱫᱚ ᱪᱮᱫ ᱪᱟᱹᱞᱩ ᱟᱠᱟᱱᱟ? ᱵᱚᱦᱚᱜ ᱢᱮᱫ ᱱᱚᱣᱟ ᱠᱚᱫᱚ ᱚᱠᱟ ᱪᱟᱵᱟᱭᱮᱱᱟ? ᱵᱷᱩᱛ ᱠᱟᱱᱟ᱾ ᱦᱮᱸ? ᱵᱷᱩᱛ᱾ ᱩᱠᱩᱨᱤᱡ ᱢᱮᱫ ᱦᱟᱸᱜ ᱱᱚᱛᱮ ᱨᱮ ᱥᱮ ᱱᱚᱣᱟ ᱯᱟᱥᱴᱟ ᱨᱮ? ᱦᱮᱸ? ᱦᱮᱸ, ᱱᱚᱛᱮ ᱢᱟ ᱵᱟᱝ ᱠᱟᱱᱟ᱾ ᱵᱷᱩᱛ᱾ ᱩᱠᱩᱨᱤᱡ? ᱱᱚᱰᱮ ᱫᱟᱨᱮ ᱵᱩᱴᱟᱹ ᱨᱤᱱᱤᱡ ᱵᱷᱩᱛ᱾ ᱱᱟᱜᱼᱟᱭ ᱱᱟᱰᱮ ᱢᱮᱫ ᱦᱟᱸᱜ ᱫᱚ᱾ ᱮ ᱦᱮ, ᱚᱱᱠᱟ᱾ ᱚᱱᱠᱟ᱾ ᱥᱤ ᱠᱚ ᱥᱮᱫ ᱪᱟᱹᱞᱩ ᱟᱠᱟᱱᱟ᱾ ᱵᱷᱩᱛ ᱠᱚᱜ ᱢᱮ ᱢᱟ, ᱵᱷᱩᱛ ᱠᱚᱜ ᱢᱮ ᱡᱚᱞᱫᱤ᱾ ᱮ, ᱚᱱᱠᱟ ᱚᱱᱟ ᱵᱷᱩᱜᱟᱹᱜ ᱢᱟ ᱮᱴᱟᱜ ᱥᱮᱫ ᱨᱮᱫᱚ᱾ ᱮᱴᱟᱜ ᱥᱮᱱ ᱛᱮᱢ ᱚᱨᱚᱝ ᱠᱮᱫ ᱫᱚ᱾ ᱚᱱᱛᱮ ᱛᱮ᱾ ᱦᱟᱸᱜᱼᱟᱭ ᱱᱟᱰᱮ, ᱱᱟᱜᱼᱟᱭ, ᱱᱟᱜᱼᱟᱭ ᱫᱚ ᱚᱨᱚᱝᱟᱜ ᱢᱟ᱾ ᱦᱟᱸᱜᱼᱟᱭ, ᱱᱚᱜᱼᱚᱭ, ᱦᱳᱭ, ᱱᱚᱰᱮ᱾ ᱦᱳᱭ᱾ ᱟᱹᱰᱤ ᱢᱚᱡᱟ᱾ ᱱᱟᱭ, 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 ᱚᱨᱚᱝ ᱦᱚᱪᱚᱭ ᱢᱮ, ᱱᱟᱭ᱾ ᱚᱨᱚᱝ ᱦᱚᱪᱚᱭ ᱢᱮ᱾ ᱚᱠᱟ ᱥᱮᱱ? ᱢᱟᱢᱟ, ᱚᱠᱟ ᱥᱮᱱ ᱮᱢ ᱟᱡᱚᱭ ᱠᱟᱱᱟ ᱵᱟᱵᱟ? ᱦᱮᱸ? ᱦᱮᱸ᱾ ᱚᱱᱟ ᱫᱚ ᱫᱚᱛᱚ ᱠᱟᱱᱟ, ᱤᱧ ᱫᱚ ᱥᱩᱴ ᱞᱮᱠᱟ ᱦᱟᱞᱟ ᱫᱚᱧ ᱵᱩᱡᱷᱟᱹᱣ ᱞᱮᱫᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱫᱟᱠᱟ ᱡᱚᱢ ᱞᱮ ᱦᱮᱡ ᱟᱠᱟᱱᱟ᱾ ᱫᱩᱥᱨᱟᱹ ᱞᱮ ᱦᱮᱡ ᱮᱱᱟ ᱚᱱᱟ ᱫᱷᱩᱱᱥᱟᱹᱭ ᱵᱟᱡᱟᱨ ᱥᱮᱫ ᱜᱮ᱾ ᱟᱨ ᱢᱤᱫ ᱦᱟᱯ ᱥᱩᱴᱤᱝ ᱫᱚ ᱦᱟᱸᱜ ᱞᱮ ᱪᱟᱵᱟ ᱠᱟᱜᱼᱟ᱾ ᱱᱤᱛᱚᱜ ᱡᱚᱢ ᱵᱟᱲᱟ ᱠᱟᱛᱮᱫ ᱟᱨ ᱠᱤᱪᱷᱩ ᱜᱟᱱ ᱥᱚᱴ ᱞᱮ ᱦᱟᱛᱟᱣᱟ᱾ ᱛᱚ ᱟᱥᱟ ᱢᱮᱱᱟᱜᱼᱟ ᱦᱟᱸᱜ ᱛᱮᱦᱮᱧ ᱯᱩᱨᱟᱹ ᱞᱮ ᱠᱚᱢᱯᱞᱤᱴᱟ, ᱟᱨ ᱡᱩᱫᱤ ᱦᱟᱸᱜ ᱵᱟᱝ ᱠᱚᱢᱯᱞᱤᱴᱚᱜ ᱠᱷᱟᱱ ᱢᱟ ᱟᱹᱰᱤ ᱮᱴᱠᱮᱴᱚᱬᱮ ᱨᱮᱱᱟᱜ ᱠᱟᱛᱷᱟ᱾ ᱛᱚ ᱡᱷᱚᱛᱚ ᱞᱮ ᱥᱮᱴᱮᱨ ᱪᱟᱵᱟ ᱟᱠᱟᱱᱟ, ᱱᱩᱠᱩ ᱱᱚᱣᱟ ᱠᱚᱨᱮ ᱞᱮ ᱛᱤᱸᱜᱩ ᱟᱠᱟᱱᱟ᱾ ᱥᱤᱫᱷᱟᱹᱧ ᱞᱟᱹᱭ ᱩᱛᱟᱹᱨᱟᱢ ᱠᱟᱱᱟ, ᱟᱨ ᱨᱟᱹᱜᱤ ᱦᱚᱪᱚᱧᱟᱢ ᱡᱩᱫᱤ ᱥᱩᱴᱤᱝ ᱠᱚᱧ ᱵᱚᱱᱫ ᱛᱤᱧ ᱩᱴᱷᱟᱹᱣ ᱩᱛᱟᱹᱨᱚᱜᱼᱟ᱾ ᱩᱴᱷᱟᱹᱣᱟᱹᱧ? ᱯᱷᱟᱭᱫᱟ ᱤᱧᱟᱹᱜ ᱫᱚ᱾ ᱪᱮᱫ? ᱢᱟᱱᱮ ᱩᱴᱷᱟᱹᱣᱟᱹᱧ ᱛᱚ? ᱪᱮᱫ ᱦᱚᱸ ᱯᱷᱟᱭᱫᱟ ᱟᱢᱟᱜ ᱵᱟᱹᱱᱩᱜᱼᱟ᱾ ᱦᱮᱸ? ᱵᱟ, ᱪᱮᱫ ᱦᱚᱸ ᱯᱷᱟᱭᱫᱟ ᱵᱟᱹᱱᱩᱜᱼᱟ᱾ ᱫᱚᱨᱠᱟᱨ ᱵᱟᱝᱟ᱾ ᱫᱚᱨᱠᱟᱨ ᱵᱟᱝᱟ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱤᱧ ᱩᱴᱷᱟᱹᱜ ᱠᱟᱱᱟ᱾ ᱥᱩᱴᱤᱝ ᱵᱚᱱ ᱵᱚᱱᱫᱟ ᱛᱚᱵᱮ᱾ ᱵᱚᱱᱫ ᱟᱵᱚᱱ ᱥᱩᱴᱤᱝ᱾ ᱵᱟᱵᱚᱱ ᱥᱩᱴᱤᱝᱟ? ᱵᱟᱵᱚᱱ ᱥᱩᱴᱤᱝᱟ ᱛᱚ? ᱦᱮᱸ? ᱱᱩᱭ ᱫᱟᱠᱟ ᱟᱹᱜᱩᱧ ᱢᱟᱱᱟᱭ ᱠᱟᱱᱟ᱾ ᱦᱟᱹᱱᱤ? ᱟᱫᱚ ᱩᱱᱤ ᱪᱤᱞᱤ ᱟᱢ ᱜᱚᱲᱚᱢ ᱦᱟᱲᱟᱢ ᱠᱟᱱ ᱛᱟᱢᱟ? ᱟᱫᱚ ᱪᱮᱫ ᱮᱢ ᱞᱟᱹᱭ ᱠᱟᱣᱫᱮᱭᱟ ᱫᱟᱠᱟ ᱟᱹᱜᱩ? ᱦᱮᱸ? ᱯᱩᱭᱥᱟᱹ ᱠᱚ ᱮᱢ ᱵᱟᱝ ᱦᱩᱭᱩᱜᱼᱟ᱾ ᱨᱮᱸᱜᱮᱡ ᱟᱢᱮᱢ ᱡᱚᱢᱟ, ᱯᱩᱭᱥᱟᱹ ᱚᱠᱚᱭ ᱮᱢᱚᱜᱼᱟ? ᱟᱢᱮᱢ ᱮᱢᱟ ᱦᱟᱸᱜ? ᱵᱟᱝᱟ, ᱟᱢ᱾ ᱤᱧᱤᱧ ᱮᱢᱚᱜᱼᱟ? ᱤᱧ ᱴᱷᱮᱡ ᱫᱚ ᱩᱱᱟᱹᱜ ᱯᱩᱭᱥᱟᱹ ᱵᱟᱹᱱᱩᱜᱼᱟ᱾ ᱟᱢᱮᱢ ᱮᱢᱚᱜ ᱠᱷᱟᱱ ᱞᱟᱹᱭ ᱢᱮ᱾ ᱪᱮᱫ ᱮᱢ ᱞᱟᱹᱭᱮᱜᱼᱟ? ᱱᱚᱰᱮ ᱞᱟᱹᱭ ᱢᱮ᱾ ᱱᱚᱰᱮ ᱞᱟᱹᱭ ᱢᱮ᱾ ᱵᱟᱭ ᱞᱟᱹᱭᱟ᱾ ᱪᱮᱫᱟᱜ? ᱵᱮᱲᱟ ᱡᱳᱨᱮᱢ ᱞᱟᱡᱟᱜ ᱠᱟᱱᱟ ᱟᱢ ᱢᱟ᱾ ᱠᱮᱢᱨᱟ ᱚᱱ ᱮᱱ ᱠᱷᱟᱱ ᱟᱹᱰᱤ ᱡᱳᱨᱮᱢ ᱞᱟᱡᱟᱣᱮᱱᱟ᱾ ᱠᱮᱢᱨᱟ ᱚᱯᱷ ᱡᱚᱠᱷᱟᱜ ᱢᱟ ᱟᱹᱰᱤ ᱡᱳᱨᱮᱢ ᱨᱚᱲᱮᱫ ᱛᱟᱦᱮᱸᱜᱼᱟ᱾ ᱦᱮᱸ? ᱵᱟᱹᱧ ᱛᱟᱦᱮᱱᱟ ᱟᱢᱟᱜ ᱦᱳᱥᱴᱮᱞ ᱠᱚᱨᱮᱢ ᱞᱟᱹᱭ ᱠᱮᱫᱼᱟ᱾ ᱫᱟᱠᱟ ᱠᱚ ᱟᱹᱜᱩᱣᱟᱜ ᱢᱮᱭᱟ, ᱱᱤᱛᱚᱜ ᱤᱧ ᱤᱫᱤ ᱨᱩᱣᱟᱹᱲ ᱦᱚᱪᱚ ᱠᱚᱣᱟ᱾ ᱪᱮᱫ ᱮᱢ ᱞᱟᱹᱭᱮᱜᱼᱟ? ᱦᱮᱸ? ᱤᱫᱤ ᱨᱩᱣᱟᱹᱲ ᱦᱚᱪᱚ ᱠᱚᱣᱟᱹᱧ᱾ ᱟᱞᱚᱢ ᱨᱟᱹᱜᱤ ᱦᱚᱪᱚᱧᱟ᱾ ᱟᱨ ᱵᱟᱠᱷᱟᱡ ᱫᱚ ᱵᱟᱢ ᱡᱚᱢᱟ᱾ ᱤᱧ ᱢᱟ ᱚᱱᱟᱜᱤᱧ ᱪᱟᱦᱮᱱ, ᱟᱢ ᱵᱟᱢ ᱡᱚᱢ ᱠᱷᱟᱱ ᱤᱧᱤᱧ ᱡᱚᱢᱟ ᱱᱚᱣᱟ᱾ ᱢᱟᱥᱮ ᱨᱟᱹᱜᱤ ᱛᱮ ᱪᱟᱞᱟᱜ ᱢᱮ, ᱤᱧ ᱱᱚᱣᱟᱧ ᱡᱚᱢ ᱪᱟᱵᱟᱭᱟ ᱮᱠᱞᱟ ᱛᱮ᱾ ᱜᱤᱰᱤ ᱠᱟᱜ ᱟᱹᱧ ᱪᱮᱫ ᱫᱚ ᱟᱞᱚᱢ ᱮᱢᱟ᱾ ᱚᱠᱟᱛᱮ ᱪᱤᱠᱟᱹᱭᱟ? ᱜᱤᱰᱤ ᱠᱟᱜ ᱟᱢ? ᱜᱤᱰᱤ ᱫᱚ ᱵᱟᱝᱟ, ᱟᱫᱚ ᱱᱚᱰᱮ ᱡᱮ ᱠᱚ ᱮᱢᱚᱜ ᱠᱟᱱᱟ ᱡᱟᱦᱟᱸᱭ, ᱢᱟᱲᱛᱮ ᱡᱩᱫᱤ ᱵᱟᱠᱚ ᱛᱟᱵᱮᱨ ᱦᱚᱪᱚ ᱠᱟᱜ ᱢᱮᱭᱟ ᱱᱚᱰᱮᱢ ᱪᱤᱠᱟᱹᱭᱟ? ᱵᱤᱴᱤ ᱴᱷᱮᱱ ᱛᱟᱭ ᱢᱚᱱᱮᱭᱟ᱾ ᱩᱱᱤ ᱫᱚ ᱡᱟᱹᱯᱤᱫ ᱠᱟᱜᱼᱟᱭ᱾ ᱮᱭ᱾ ᱵᱟᱭ ᱵᱮᱨᱮᱫ ᱮᱱᱟ᱾ ᱮᱭ ᱟᱭᱳ, ᱟᱭᱳ, ᱟᱢ ᱦᱚᱸᱢ ᱨᱟᱺᱰᱤᱭᱮᱱ ᱫᱚ᱾ ᱦᱳᱭ ᱟᱭᱳ, ᱤᱧ ᱦᱚᱸᱧ ᱨᱟᱺᱰᱤ ᱠᱟᱱᱟ, ᱵᱟᱵᱟ ᱦᱚᱸᱭ ᱨᱟᱸᱰᱟᱭᱮᱱᱟ᱾ ᱠᱩᱲᱤ ᱫᱚ ᱨᱟᱺᱰᱤ᱾ क्या क्या करना पड़ता है। ᱟᱨ ᱟᱢ ᱫᱚ ᱢᱟᱦᱟᱞ ᱢᱟᱱᱰᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱞᱚᱢ ᱞᱟᱡᱟᱜᱼᱟ ᱥᱮ᱾ ᱱᱤᱛᱚᱜ ᱫᱚ ᱱᱚᱜᱼᱚ ᱱᱟ ᱴᱳᱴᱳ ᱜᱟᱹᱰᱤ ᱛᱮ ᱥᱮᱱ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱳᱴᱳ ᱜᱟᱹᱰᱤ ᱛᱮ ᱟᱞᱮ ᱫᱚ ᱱᱤᱛᱚᱜ ᱫᱚᱞᱮ ᱥᱮᱱᱚᱜ ᱠᱟᱱᱟ ᱵᱟᱡᱟᱨ᱾ ᱡᱟᱛᱨᱟ ᱧᱮᱞ, ᱡᱟᱛᱨᱟ ᱧᱮᱞ ᱞᱮ ᱥᱮᱱᱚᱜ ᱠᱟᱱᱟ᱾ ᱦᱤᱡᱩᱜ ᱢᱮ, ᱥᱟᱶ ᱛᱮᱞᱟᱝ ᱮᱱᱮᱡᱟ, ᱦᱤᱡᱩᱜ ᱢᱮ, ᱚᱠᱟ ᱞᱮᱠᱟ ᱞᱟᱝ ᱮᱱᱮᱡᱮᱫ ᱛᱟᱦᱮᱸᱫ? ᱟᱫᱚ ᱜᱟᱛᱮ ᱠᱚ, ᱢᱚᱴᱟᱢᱩᱴᱤ ᱦᱟᱸᱜ ᱥᱩᱴᱤᱝ ᱞᱮ ᱪᱟᱵᱟ ᱠᱟᱜᱼᱟ, ᱛᱮᱦᱮᱧᱟᱜ ᱥᱩᱴᱤᱝ᱾ ᱟᱫᱚ ᱜᱤᱫᱽᱨᱟᱹ ᱠᱚ ᱟᱹᱰᱤ ᱨᱟᱹᱥᱠᱟᱹ ᱨᱮ ᱢᱮᱱᱟᱜ ᱠᱚ ᱛᱟᱞᱮᱭᱟ᱾ ᱦᱳᱭ, ᱛᱮᱦᱮᱧ ᱫᱚ ᱟᱹᱰᱤ ᱨᱟᱹᱥᱠᱟᱹ ᱨᱮ ᱢᱮᱱᱟᱜ ᱠᱚ ᱛᱟᱞᱮᱭᱟ᱾ ᱱᱚᱛᱮ ᱥᱩᱨ ᱫᱷᱟᱨᱟ ᱦᱤᱡᱩᱜ ᱛᱟᱵᱚᱱ ᱯᱮ, ᱵᱟᱵᱚᱱ ᱧᱮᱞᱚᱜᱼᱟ ᱦᱟᱸᱜ᱾ ᱟᱫᱚ ᱠᱟᱹᱴᱤᱡ ᱞᱟᱭᱤᱴ ᱠᱟᱹᱴᱤᱡ ᱥᱚᱨᱴ ᱧᱚᱜ ᱟᱠᱟᱱᱟ, ᱚᱱᱟ ᱠᱷᱟᱹᱛᱤᱨ ᱵᱟᱞᱮ ᱧᱮᱞᱚᱜ ᱠᱟᱱᱟ᱾ ᱟᱨ ᱵᱮᱥ ᱛᱮᱜᱮ ᱦᱩᱭ ᱟᱠᱟᱱᱟ ᱥᱮᱠᱮᱱᱰ ᱰᱮ ᱥᱩᱴᱤᱝ᱾ ᱡᱟᱦᱳ, ᱠᱚᱢᱯᱞᱤᱴ ᱟᱠᱟᱱᱟ, ᱟᱹᱰᱤ ᱢᱚᱡᱟᱫᱟᱨ ᱦᱩᱭ ᱟᱠᱟᱱᱟ᱾ ᱱᱤᱦᱟᱹᱛᱤ ᱯᱮ ᱠᱩᱥᱤᱭᱟᱜᱼᱟ ᱢᱮᱱᱛᱮ ᱟᱥᱟ ᱢᱮᱱᱟᱜᱼᱟ᱾ ᱦᱮᱸ, ᱦᱮᱸ᱾ ᱚᱯᱚᱢᱟᱱ ᱫᱤᱧᱟᱢ ᱵᱤᱴᱤ, ᱚᱯᱚᱢᱟᱱ᱾ ᱯᱷᱚᱜᱽᱲᱟ ᱜᱮ ᱨᱮᱦᱚᱸ, ᱯᱷᱚᱜᱽᱲᱟ ᱜᱮ ᱨᱮᱦᱚᱸ, ᱠᱟᱹᱢᱤ ᱫᱚ ᱵᱟᱝ ᱯᱷᱚᱜᱽᱲᱟ ᱛᱤᱧᱟ, ᱵᱩᱡᱷᱟᱹᱣ? ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱥᱟᱱᱟᱢ ᱠᱚ ᱜᱚᱰ ᱡᱚᱦᱟᱨ᱾